ᱛᱷᱚᱨᱱᱰᱟᱭᱤᱠᱟᱜ ᱥᱤᱠᱷᱚᱱ ᱨᱮᱱᱟᱜ ᱢᱩᱞ ᱥᱮ ᱢᱩᱬᱩᱫ ᱥᱩᱛᱨᱚ ᱠᱚ ᱪᱮᱫ? ᱥᱮᱪᱮᱫ ᱠᱷᱮᱛᱨᱚ ᱨᱮ ᱡᱟᱦᱟᱸᱴᱟᱜ ᱵᱟᱨᱭᱟ ᱢᱩᱬᱩᱫ ᱥᱩᱛᱨᱚ ᱨᱮᱭᱟᱜ ᱜᱩᱨᱩᱛᱛᱚ ᱥᱮ ᱦᱟᱢᱟᱞ ᱚᱞ ᱢᱮ᱾ ᱠᱩᱠᱞᱤ ᱢᱟᱹᱱ ᱫᱚ 3/5᱾ ᱱᱚᱣᱟ ᱨᱮᱭᱟᱜ ᱛᱮᱞᱟ ᱵᱚᱱ ᱧᱮᱞ ᱞᱮᱜᱮ᱾ ᱢᱚᱱᱳᱵᱤᱫ ᱛᱷᱚᱨᱱᱰᱟᱭᱤᱠ ᱟᱡᱟᱜ ᱯᱟᱡᱚᱞ ᱵᱚᱠᱥ ᱨᱮ ᱯᱩᱥᱤ ᱫᱚᱦᱚ ᱠᱟᱛᱮ ᱢᱤᱫ ᱜᱩᱪᱷᱟᱹᱣ ᱟᱱᱟᱜ ᱯᱚᱨᱤᱠᱠᱷᱟ ᱥᱮ ᱵᱤᱱᱤᱰᱟᱹᱣ ᱞᱮᱫᱟᱭ᱾ ᱱᱚᱣᱟ ᱵᱤᱱᱤᱰᱟᱹᱣ ᱥᱮ ᱯᱚᱨᱤᱠᱠᱷᱟ ᱵᱷᱤᱛᱛᱤ ᱠᱟᱛᱮ ᱥᱤᱠᱷᱚᱱ ᱯᱨᱚᱠᱨᱤᱭᱟ ᱤᱫᱤ ᱠᱟᱛᱮ ᱩᱱᱤ ᱠᱤᱪᱷᱩ ᱜᱟᱱ ᱥᱤᱫᱽᱫᱷᱟᱱᱛᱚ ᱦᱟᱛᱟᱣ ᱟᱠᱟᱫᱟᱭ᱾ ᱟᱹᱰᱤ ᱟᱭᱢᱟ ᱚᱠᱛᱚ ᱜᱚᱵᱮᱥᱚᱱᱟ ᱯᱚᱨᱮ ᱛᱷᱚᱨᱱᱰᱟᱭᱤᱠ ᱥᱤᱠᱷᱚᱱ ᱯᱨᱚᱠᱨᱤᱭᱟ ᱤᱫᱤ ᱠᱟᱛᱮ ᱩᱱᱤ ᱯᱮᱭᱟ ᱯᱨᱚᱫᱷᱟᱱ ᱥᱮ ᱢᱩᱬᱩᱫ ᱥᱩᱛᱨᱚ ᱟᱨ ᱢᱚᱬᱮ ᱜᱚᱴᱟᱝ ᱚᱯᱨᱚᱫᱷᱟᱱ ᱥᱩᱛᱨᱚ ᱥᱤᱨᱡᱟᱹᱣ ᱟᱠᱟᱫᱟᱭ᱾ ᱛᱷᱚᱨᱱᱰᱟᱭᱤᱠ ᱟᱜ ᱥᱤᱠᱷᱚᱱ ᱨᱮᱱᱟᱜ ᱢᱩᱞ ᱥᱮ ᱢᱩᱬᱩᱫ ᱥᱩᱛᱨᱚ, ᱚᱱᱟ ᱠᱚᱵᱚᱱ ᱧᱮᱞ ᱞᱮᱜᱮ᱾ ᱢᱤᱫ ᱟᱱᱟᱜ ᱨᱮ ᱚᱱᱩᱥᱤᱞᱚᱱ ᱥᱮ ᱦᱮᱣᱟ ᱨᱮᱱᱟᱜ ᱥᱩᱛᱨᱚ᱾ ᱚᱱᱩᱥᱤᱞᱚᱱ ᱥᱮ ᱦᱮᱣᱟ ᱥᱩᱛᱨᱚ ᱞᱮᱠᱟᱛᱮ ᱪᱮᱫᱚᱜ ᱪᱟᱞᱟᱣ ᱞᱮᱠᱷᱟᱱ ᱚᱱᱩᱥᱤᱞᱚᱱ ᱥᱮ ᱦᱮᱣᱟ ᱞᱟᱹᱠᱛᱤᱭᱟᱱᱟᱜ ᱠᱟᱱᱟ᱾ ᱱᱚᱣᱟ ᱦᱚᱨᱟᱛᱮ ᱥᱤᱠᱷᱚᱱ ᱯᱨᱚᱠᱨᱤᱭᱟ ᱩᱛᱱᱟᱹᱣ ᱜᱷᱚᱴᱟᱜᱼᱟ᱾ ᱵᱟᱨ ᱟᱱᱟᱜ ᱨᱮ ᱯᱨᱚᱥᱛᱩᱛᱤᱨ ᱥᱮ ᱥᱟᱯᱲᱟᱣ ᱥᱩᱛᱨᱚ᱾ ᱯᱨᱚᱪᱮᱥᱴᱷᱟ ᱦᱤᱲᱤᱡ ᱨᱮᱱᱟᱜ ᱠᱚᱣᱥᱚᱞ ᱨᱮ ᱯᱟᱹᱴᱷᱩᱣᱟᱹ ᱠᱚᱣᱟᱜ ᱡᱚᱭᱵᱚ ᱢᱟᱱᱚᱥᱤᱠ ᱥᱟᱯᱲᱟᱣ ᱞᱟᱹᱠᱛᱤ ᱠᱟᱱᱟ᱾ ᱯᱟᱹᱴᱷᱩᱣᱟᱹ ᱠᱚᱣᱟᱜ ᱟᱜᱽᱨᱚᱦᱚ ᱥᱮ ᱯᱨᱮᱥᱚᱱᱟ ᱯᱨᱚᱪᱮᱥᱴᱟ ᱟᱨ ᱦᱤᱲᱤᱡ ᱠᱚᱣᱥᱚᱞ ᱨᱮᱱᱟᱜ ᱢᱤᱫᱴᱟᱝ ᱟᱹᱰᱤ ᱞᱟᱹᱠᱛᱤᱭᱟᱱᱟᱜ ᱩᱯᱟᱫᱟᱱ᱾ ᱯᱮ ᱟᱱᱟᱜ ᱨᱮ ᱯᱷᱚᱞ ᱞᱟᱵᱷᱮᱨ ᱥᱮ ᱚᱨᱡᱚ ᱞᱟᱵᱷ ᱨᱮᱱᱟᱜ ᱥᱩᱛᱨᱚ᱾ ᱯᱨᱚᱪᱮᱥᱴᱟ ᱟᱨ ᱦᱤᱲᱤᱡ ᱠᱚᱣᱥᱚᱞ ᱨᱮ ᱡᱟᱦᱟᱱ ᱯᱨᱚᱠᱨᱤᱭᱟ ᱦᱟᱛᱟᱣ ᱦᱩᱭᱩᱜᱼᱟ ᱥᱮ ᱡᱟᱦᱟᱱ ᱯᱨᱚᱠᱨᱤᱭᱟ ᱵᱟᱹᱜᱤ ᱦᱚᱴᱚ ᱦᱩᱭᱩᱜᱼᱟ, ᱚᱱᱟ ᱫᱚ ᱧᱟᱢ ᱟᱠᱟᱱ ᱚᱨᱡᱚ ᱦᱚᱛᱮᱛᱮ ᱴᱷᱟᱲᱚ ᱜᱚᱴᱟ ᱦᱩᱭᱩᱜᱼᱟ᱾ ᱱᱚᱣᱟ ᱠᱷᱮᱛᱨᱚ ᱨᱮ ᱡᱟᱦᱟᱸ ᱚᱨᱡᱚ ᱥᱩᱠ ᱟᱱᱟᱜ ᱠᱟᱱᱟ, ᱚᱱᱟ ᱯᱨᱚᱛᱤᱠᱨᱤᱭᱟ ᱦᱟᱛᱟᱣ ᱦᱩᱭᱩᱜᱼᱟ, ᱟᱨ ᱡᱟᱦᱟᱸ ᱯᱨᱚᱛᱤᱠᱨᱤᱭᱟ ᱠᱚᱥᱴᱚ ᱟᱱᱟᱜ ᱠᱟᱱᱟ, ᱚᱱᱟ ᱪᱟᱵᱟᱜᱼᱟ ᱥᱮ ᱢᱮᱴᱟᱣᱜᱼᱟ᱾ ᱥᱮᱪᱮᱫ ᱠᱷᱮᱛᱨᱚ ᱨᱮ ᱚᱱᱩᱥᱤᱞᱚᱱ ᱥᱮ ᱦᱮᱣᱟ ᱥᱩᱛᱨᱚ ᱨᱮᱱᱟᱜ ᱜᱩᱨᱩᱛᱛᱚ ᱥᱮ ᱦᱟᱢᱟᱞ ᱛᱮᱫ᱾ ᱢᱤᱫ ᱟᱱᱟᱜ ᱨᱮ ᱪᱟᱱᱟᱪ ᱚᱲᱟᱜ ᱨᱮ ᱢᱟᱪᱮᱫ ᱡᱩᱴᱤᱞ ᱥᱮ ᱠᱷᱟᱴᱠᱤ ᱟᱨ ᱱᱟᱣᱟᱱᱟᱜ ᱦᱤᱸᱥ ᱠᱚ ᱵᱟᱨ ᱵᱟᱨ ᱩᱫᱩᱜ ᱥᱚᱫᱚᱨ ᱟᱭ᱾ ᱱᱚᱣᱟ ᱵᱟᱫ ᱠᱟᱛᱮ ᱦᱚᱸ ᱟᱞᱳᱪᱚᱱᱟ ᱥᱮ ᱜᱟᱞᱚᱪ, ᱵᱤᱛᱚᱨᱠᱚ ᱥᱚᱵᱷᱟ ᱥᱮ ᱠᱟᱛᱷᱟ ᱨᱟᱯᱟᱪᱟᱜ ᱟᱠᱷᱲᱟ, ᱥᱮᱪᱮᱫ ᱟᱱᱟᱜ ᱫᱟᱬᱟᱱ ᱮᱢᱟᱱ ᱛᱮᱱᱟᱜ ᱛᱟᱞᱟᱛᱮ ᱚᱱᱩᱥᱤᱞᱚᱱ ᱥᱮ ᱦᱮᱣᱟ ᱨᱮᱱᱟᱜ ᱥᱩᱯᱟᱨᱤᱥ ᱟᱠᱟᱫᱟ᱾ ᱵᱟᱨ ᱟᱱᱟᱜ ᱨᱮ ᱥᱟᱛᱟᱢ ᱯᱟᱲᱦᱟᱣ ᱠᱚᱨᱟᱣ ᱚᱠᱛᱚ ᱨᱮ ᱛᱟᱞᱟᱢᱟᱞᱟ ᱠᱚᱨᱮ ᱦᱚᱸ ᱢᱟᱡᱷᱮ ᱢᱚᱫᱽᱫᱷᱮ ᱢᱟᱪᱮᱫ ᱟᱵᱟᱨ ᱜᱟᱞᱚᱪ ᱟᱭ᱾ ᱯᱮ ᱟᱱᱟᱜ ᱨᱮ ᱢᱟᱪᱮᱫ ᱟᱪᱮᱫ ᱟᱪᱮᱛᱤᱭᱟᱹ ᱠᱚ ᱯᱟᱲᱦᱟᱣ ᱠᱚᱨᱟᱣ ᱚᱠᱛᱚ ᱨᱮ ᱵᱟᱰᱟᱭ ᱠᱷᱚᱱᱟᱜ ᱵᱟᱝ ᱵᱟᱰᱟᱭ ᱟᱱᱟᱜ ᱥᱟᱛᱟᱢ ᱥᱮᱫ ᱤᱫᱤᱭᱟᱭ᱾ ᱱᱚᱣᱟ ᱠᱷᱮᱛᱨᱚ ᱨᱮ ᱩᱱᱤ ᱢᱟᱲᱟᱝ ᱛᱮᱱᱟᱜ ᱥᱮ ᱚᱛᱤᱛ ᱚᱵᱷᱤᱜᱽᱜᱚᱛᱟ ᱥᱟᱞᱟᱜ ᱥᱮᱞᱮᱫ ᱠᱚᱨᱟᱣ ᱦᱩᱭᱩᱜᱼᱟ᱾ ᱯᱩᱱ ᱟᱱᱟᱜ ᱨᱮ ᱦᱤᱲᱤᱡ ᱟᱨ ᱵᱟᱝ ᱞᱟᱹᱠᱛᱤᱭᱟᱱ ᱦᱤᱸᱥ ᱠᱚ ᱡᱟᱦᱟᱸᱛᱮ ᱯᱩᱭᱞᱩ ᱫᱟᱣ ᱨᱮᱜᱮ ᱵᱟᱫ ᱥᱮ ᱵᱷᱮᱜᱟᱨ ᱜᱤᱰᱤ ᱜᱟᱱᱚᱜ ᱢᱟ, ᱢᱟᱪᱮᱫ ᱢᱟᱪᱮᱛᱟᱹᱱᱤ ᱵᱟᱱᱟ ᱦᱚᱲ ᱜᱮ ᱚᱱᱟ ᱥᱮᱱ ᱧᱮᱞ ᱦᱩᱭᱩᱜ ᱛᱟᱹᱠᱤᱱᱟ᱾ ᱥᱮᱪᱮᱫ ᱠᱷᱮᱛᱨᱚ ᱨᱮ ᱯᱷᱚᱞ ᱞᱟᱵᱷ ᱥᱮ ᱚᱨᱡᱚ ᱞᱟᱵᱷ ᱥᱩᱛᱨᱚ ᱨᱮᱱᱟᱜ ᱜᱩᱨᱩᱛᱛᱚ ᱥᱮ ᱦᱟᱢᱟᱞ ᱛᱮᱫ᱾ ᱢᱤᱫ ᱟᱱᱟᱜ ᱨᱮ ᱥᱤᱠᱷᱚᱱ ᱡᱩᱫᱤ ᱯᱟᱹᱴᱷᱩᱣᱟᱹ ᱠᱚ ᱨᱟᱹᱥᱠᱟᱹ ᱟᱨ ᱥᱟᱱᱛᱤ ᱮᱢ ᱫᱟᱲᱮᱭᱟᱠᱚᱣᱟᱭ, ᱛᱟᱦᱚᱞᱮ ᱯᱟᱹᱴᱷᱩᱣᱟᱹ ᱠᱚ ᱛᱟᱞᱟᱨᱮ ᱥᱟᱵᱷᱟᱵᱤᱠ ᱥᱟᱹᱨᱤᱛᱮᱫ ᱧᱮᱞ ᱧᱟᱢᱚᱜᱼᱟ᱾ ᱵᱟᱨ ᱟᱱᱟᱜ ᱨᱮ, ᱯᱟᱹᱴᱷᱩᱣᱟᱹ ᱟᱡᱟᱜ ᱤᱱᱠᱟᱹᱢ ᱡᱤᱭᱚᱱ ᱥᱟᱞᱟᱜ ᱥᱮᱪᱮᱫ ᱟᱱᱟᱜ ᱥᱟᱛᱟᱢ ᱨᱮᱱᱟᱜ ᱢᱤᱞ ᱯᱟᱸᱡᱟ ᱧᱟᱢ ᱞᱮᱠᱷᱟᱱ ᱥᱤᱠᱷᱚᱱ ᱨᱮ ᱟᱜᱽᱨᱚᱦᱚ ᱦᱩᱭ ᱨᱟᱠᱟᱵᱚᱜ ᱛᱟᱭᱟ᱾ ᱯᱮ ᱟᱱᱟᱜ ᱨᱮ, ᱯᱟᱹᱴᱷᱩᱣᱟᱹ ᱠᱚ ᱥᱟᱢᱟᱝ ᱨᱮ ᱥᱟᱛᱟᱢ ᱫᱩᱨᱤᱵᱽ ᱠᱚ ᱥᱚᱦᱚᱡᱽ ᱠᱷᱚᱱᱟᱜ ᱠᱚᱴᱷᱤᱱ ᱱᱤᱛᱤ ᱛᱮ ᱩᱫᱩᱜ ᱥᱚᱫᱚᱨ ᱦᱩᱭᱩᱜᱼᱟ᱾ ᱱᱚᱝᱠᱟ ᱠᱟᱛᱮ ᱯᱟᱹᱴᱷᱩᱣᱟᱹ ᱠᱚ ᱟᱹᱰᱤ ᱥᱚᱦᱚᱡᱽ ᱛᱮᱜᱮ ᱥᱟᱛᱟᱢ ᱫᱩᱨᱤᱵᱽ ᱠᱚ ᱟᱭᱚᱛᱛᱚ ᱠᱚᱨᱟᱣ ᱫᱟᱲᱮᱭᱟᱜᱼᱟ᱾ ᱯᱩᱱ ᱟᱱᱟᱜ ᱨᱮ, ᱯᱟᱹᱴᱷᱩᱣᱟᱹ ᱠᱚ ᱥᱟᱢᱟᱝ ᱨᱮ ᱥᱮᱪᱮᱫ ᱟᱱᱟᱜ ᱥᱟᱛᱟᱢ ᱴᱟᱜ ᱟᱹᱰᱤ ᱱᱟᱯᱟᱭ ᱛᱮ ᱥᱚᱦᱚᱡᱽ ᱟᱨ ᱟᱠᱚᱨᱥᱚᱱᱤᱭᱚ ᱠᱟᱛᱮ ᱩᱫᱩᱜ ᱥᱚᱫᱚᱨ ᱦᱩᱭᱩᱜᱼᱟ᱾ ᱢᱚᱬᱮ ᱟᱱᱟᱜ ᱨᱮ, ᱯᱟᱲᱦᱟᱣ ᱠᱟᱹᱢᱤ ᱦᱚᱨᱟ ᱠᱚᱨᱟᱣ ᱠᱷᱮᱛᱨᱚ ᱨᱮ ᱛᱟᱞᱟᱢᱟᱞᱟ ᱠᱚᱨᱮ ᱢᱟᱪᱮᱫ ᱡᱩᱫᱤ ᱯᱟᱹᱴᱷᱩᱣᱟᱹ ᱠᱚ ᱥᱟᱨᱦᱟᱣ ᱥᱮ ᱥᱤᱨᱯᱟᱹ ᱮᱢᱟ ᱠᱚᱣᱟᱭ, ᱛᱟᱦᱚᱞᱮ ᱩᱱᱠᱩ ᱠᱚ ᱛᱟᱞᱟᱨᱮ ᱩᱛᱥᱟᱦᱚ ᱵᱟᱹᱲᱛᱤᱜᱼᱟ᱾ ᱱᱚᱣᱟ ᱨᱮᱱᱟᱜ ᱠᱟᱹᱢᱤ ᱫᱚ ᱯᱨᱚᱢᱟᱱᱤᱛᱚ ᱦᱩᱭ ᱟᱠᱟᱱᱟ᱾